ᱥᱟᱱᱛᱟᱞᱤ NET SET, WBSSC TET, PTET, etcetera. Santali YouTube channel ᱠᱷᱚᱱᱟᱜ ᱥᱟᱱᱟᱢ ᱜᱟᱛᱮ ᱠᱚ ᱥᱟᱹᱜᱩᱱ ᱫᱟᱨᱟᱢ ᱥᱟᱶᱛᱮ ᱥᱟᱹᱜᱩᱱ ᱥᱮᱛᱟᱜ᱾ ᱛᱮᱦᱮᱧ ᱫᱚ ᱟᱨ ᱢᱤᱫᱴᱟᱝ ᱴᱚᱯᱤᱠ, ᱡᱟᱦᱟᱸ ᱫᱚ ᱦᱩᱭᱩᱜ ᱠᱟᱱᱟ ᱵᱚᱝᱠᱤᱢ ᱪᱚᱱᱫᱨᱚ ᱪᱚᱴᱴᱳᱯᱟᱫᱽᱫᱷᱟᱭ, ᱵᱟᱝᱞᱟ ᱥᱟᱦᱤᱛᱛᱚ ᱨᱮᱱ ᱥᱟᱶᱦᱮᱫᱤᱭᱟᱹ, ᱩᱱᱤ ᱤᱫᱤ ᱠᱟᱛᱮᱫ ᱚᱞ ᱮᱛᱚᱦᱚᱵ ᱵᱚᱱ ᱵᱟᱰᱟᱭᱟ᱾ ᱪᱚᱞᱚ ᱛᱚᱵᱮ ᱱᱚᱰᱮ ᱵᱚᱱ ᱧᱮᱞ ᱮᱫᱟ ᱡᱮ 1838 ᱠᱷᱚᱱ 1894᱾ 19 ᱥᱚᱛᱚᱠ ᱨᱮᱱ ᱵᱟᱝᱞᱟ ᱥᱟᱶᱦᱮᱫᱤᱭᱟᱹ ᱟᱨ ᱠᱷᱚᱵᱚᱨᱤᱭᱟᱹ ᱛᱟᱦᱮᱸ ᱠᱟᱱᱟᱭ᱾ ᱛᱟᱨᱯᱚᱨᱮ ᱩᱱᱤᱭᱟᱜ ᱡᱟᱱᱟᱢ ᱱᱚᱰᱮ ᱢᱮᱱᱟᱜ, ᱧᱮᱞᱚᱜ ᱡᱟᱱᱟᱢ 26ᱥᱮ ᱡᱩᱱ 1838 ᱥᱟᱞ, ᱵᱟᱝᱞᱟ ᱫᱚ ᱦᱩᱭᱩᱜ ᱠᱟᱱᱟ 13ᱭ ᱟᱥᱟᱲ, 1245 ᱵᱚᱝᱜᱟᱵᱫᱚ᱾ ᱛᱟᱨᱯᱚᱨ ᱪᱮᱫ ᱢᱮᱱᱟᱜ ᱠᱟᱫᱟ ᱡᱮ ᱵᱷᱟᱨᱚᱛ ᱨᱮᱱᱟᱜ ᱩᱛᱛᱚᱨ 24 ᱯᱚᱨᱜᱚᱱᱟ ᱡᱮᱞᱟ ᱱᱚᱭᱦᱟᱴᱤ ᱵᱟᱡᱟᱨ ᱨᱮᱭᱟᱜ ᱠᱟᱴᱷᱟᱞᱯᱟᱲᱟ ᱟᱛᱳ ᱨᱮᱭ ᱡᱟᱱᱟᱢ ᱞᱮᱱᱟᱭ᱾ ᱛᱟᱦᱞᱮ ᱵᱚᱝᱠᱤᱢ ᱪᱚᱱᱫᱨᱚ ᱪᱚᱴᱴᱳᱯᱟᱫᱽᱫᱷᱟᱭ ᱚᱠᱟᱨᱮ ᱡᱟᱱᱟᱢ ᱞᱮᱱᱟᱭ? ᱡᱮ ᱱᱚᱭᱦᱟᱴᱤ ᱵᱟᱡᱟᱨ ᱨᱮᱭᱟᱜ ᱠᱟᱴᱷᱟᱞᱯᱟᱲᱟ ᱟᱛᱳ ᱨᱮ᱾ ᱛᱟᱨᱯᱚᱨ ᱚᱸᱰᱮ ᱵᱚᱱ ᱵᱟᱰᱟᱭᱮᱫᱟ ᱪᱮᱫ ᱦᱩᱭᱩᱜ ᱠᱟᱱᱟ, ᱟᱯᱟᱛ ᱧᱩᱛᱩᱢ ᱪᱮᱫ ᱛᱟᱦᱮᱸ ᱠᱟᱱᱟ? ᱨᱟᱢᱦᱚᱨᱤ ᱪᱚᱴᱴᱳᱯᱟᱫᱽᱫᱷᱟᱭ᱾ ᱮᱸᱜᱟᱛ ᱧᱩᱛᱩᱢ ᱫᱩᱨᱜᱟ ᱥᱩᱱᱫᱚᱨᱤ ᱫᱮᱵᱤ᱾ ᱫᱩᱨᱜᱟ ᱥᱩᱱᱫᱚᱨᱤ ᱫᱮᱵᱤ᱾ ᱵᱚᱝᱠᱤᱢ ᱪᱚᱱᱫᱨᱚ ᱫᱚ ᱦᱩᱰᱤᱧ ᱮ ᱛᱟᱦᱮᱸ ᱠᱟᱱᱟᱭ, ᱦᱩᱰᱤᱧ ᱮ ᱛᱟᱦᱮᱸ ᱠᱟᱱᱟ, ᱢᱟᱱᱮ ᱦᱩᱰᱤᱧ ᱦᱤᱡ ᱠᱟᱱᱟᱭ ᱟᱠᱚ ᱵᱚᱭᱦᱟ ᱠᱚ ᱢᱩᱫᱽᱨᱮ᱾ ᱯᱮ ᱵᱚᱭᱦᱟ ᱠᱚ ᱢᱩᱫᱽᱨᱮ ᱥᱟᱢᱪᱚᱨᱚᱱ ᱟᱨ ᱥᱚᱧᱡᱤᱵ ᱪᱚᱴᱴᱳᱯᱟᱫᱽᱫᱷᱟᱭ, ᱟᱨ ᱟᱡ ᱫᱚ ᱡᱚᱛᱚ ᱠᱷᱚᱱ ᱦᱩᱰᱤᱧᱤᱡ ᱵᱚᱝᱠᱤᱢ ᱪᱚᱱᱫᱨᱚ ᱪᱚᱴᱴᱳᱯᱟᱫᱽᱫᱷᱟᱭ᱾ ᱤᱱᱟᱹ ᱯᱚᱨᱮ ᱩᱱᱤᱭᱟᱜ ᱯᱮᱥᱟ ᱥᱮ ᱪᱮᱫ ᱠᱚ, ᱪᱮᱫ ᱮ ᱪᱤᱠᱟᱹᱭ ᱛᱟᱦᱮᱸᱫ? ᱯᱮᱥᱟ ᱫᱚ ᱦᱩᱭᱩᱜ ᱠᱟᱱᱟ ᱥᱚᱨᱠᱟᱨᱤ ᱠᱚᱨᱢᱚᱠᱚᱨᱛᱟ ᱵᱟ ᱠᱟᱹᱢᱤᱭᱟᱹᱭ ᱛᱟᱦᱮᱸ ᱠᱟᱱᱟ, ᱢᱤᱫᱴᱟᱝ ᱜᱟᱢᱟᱢᱤᱭᱟᱹ, ᱚᱱᱚᱞᱤᱭᱟᱹ ᱞᱮᱠᱟᱛᱮ ᱩᱱᱤᱭᱟᱜ ᱩᱯᱨᱩᱢ ᱡᱟᱹᱥᱛᱤ ᱠᱟᱭᱛᱮ ᱢᱮᱱᱟᱜ ᱛᱟᱭᱟ ᱵᱟᱝᱞᱟ ᱥᱟᱶᱦᱮᱫ ᱨᱮ᱾ ᱧᱩᱛᱩᱢᱟᱱ ᱩᱱᱤᱭᱟᱜ ᱚᱞ ᱠᱚ, ᱚᱞ ᱵᱤᱞ ᱠᱚ ᱟᱱᱚᱱᱫᱚ ᱢᱚᱴᱷ, ᱫᱩᱨᱜᱮᱥ ᱱᱚᱱᱫᱤᱱᱤ ᱟᱨ ᱨᱟᱡᱽ ᱥᱤᱝᱦᱚ᱾ ᱤᱱᱟᱹ ᱯᱚᱨᱮ ᱦᱮᱱᱟᱜ ᱠᱟᱫᱟ ᱡᱮ ᱵᱟᱯᱞᱟ ᱡᱩᱨᱤ ᱨᱟᱡᱽᱞᱚᱠᱠᱷᱤ ᱫᱮᱵᱤ, ᱵᱟᱯᱞᱟ ᱞᱮᱫᱮᱭᱟᱭ᱾ ᱯᱳᱭᱞᱳ ᱵᱟᱯᱞᱟ 1849 ᱥᱟᱞ ᱨᱮ, ᱩᱢᱮᱨ ᱛᱟᱦᱮᱸ ᱠᱟᱱ ᱛᱟᱭᱟ 11᱾ ᱱᱟᱨᱟᱭᱚᱱᱯᱩᱨ ᱟᱛᱳ ᱨᱮᱱ ᱠᱟᱞᱤᱠᱟ ᱥᱟᱶ ᱵᱟᱯᱞᱟ ᱦᱩᱭ ᱞᱮᱱ ᱛᱟᱭᱟ᱾ ᱟᱨ ᱟᱴᱷᱨᱚᱥᱚ ᱩᱱᱚ, ᱩᱱᱚ ᱫᱚ ᱵᱟᱝ, 59 ᱥᱟᱞ ᱨᱮ ᱜᱚᱡ ᱞᱮᱱᱟᱭ ᱩᱱᱤ ᱟᱭᱤᱡ ᱯᱳᱭᱞᱳ ᱵᱟᱹᱦᱩ, ᱡᱟᱦᱟᱸ ᱫᱚ ᱦᱩᱭᱩᱜ ᱠᱟᱱᱟᱭ ᱨᱟᱡᱽ, ᱵᱟᱝ, ᱠᱟᱞᱤᱠᱟ᱾ ᱠᱟᱞᱤᱠᱟᱭ ᱜᱚᱡ ᱞᱮᱱᱟ ᱥᱮ ᱜᱩᱨ ᱞᱮᱱᱟᱭ᱾ ᱤᱱᱟᱹ ᱯᱚᱨᱮ ᱟᱨᱚ ᱫᱚᱥᱟᱨ ᱛᱮ 1860 ᱥᱟᱞ ᱨᱮ ᱦᱟᱹᱞᱤ ᱥᱚᱦᱚᱨ ᱨᱮᱱ ᱪᱳᱣᱫᱷᱩᱨᱤᱱᱤ ᱵᱚᱝᱥᱚ ᱨᱮᱱ ᱨᱟᱡᱽᱞᱚᱠᱠᱷᱤ ᱥᱟᱶ ᱫᱚᱥᱟᱨ ᱵᱟᱯᱞᱟ ᱦᱩᱭ ᱞᱮᱱ ᱛᱟᱭᱟ᱾ ᱟᱫᱚ ᱩᱱᱤ ᱨᱟᱡᱽᱞᱚᱠᱠᱷᱤ ᱡᱩᱨᱤ, ᱵᱟᱯᱞᱟ ᱡᱩᱨᱤ ᱫᱚ ᱨᱟᱡᱽᱞᱚᱠᱠᱷᱤ ᱫᱚ ᱫᱚᱥᱟᱨ ᱵᱟᱯᱞᱟ ᱨᱤᱱᱤᱡ ᱡᱩᱨᱤ ᱠᱟᱱ ᱛᱟᱭᱟᱭ᱾ ᱛᱟᱨᱯᱚᱨᱮ ᱩᱱᱤᱭᱟᱜ ᱜᱟᱢᱟᱢ ᱥᱟᱶᱦᱮᱫ ᱨᱮ ᱫᱚᱵᱚᱱ ᱧᱮᱞᱟ ᱪᱮᱫ ᱪᱮᱫ ᱜᱟᱢᱟᱢ ᱠᱚᱭ ᱚᱞ ᱞᱮᱫᱟ, ᱛᱤᱱᱟᱹᱜ ᱱᱚᱰᱮ ᱢᱮᱱᱟᱜ ᱟᱠᱟᱫᱟ᱾ ᱯᱳᱭᱞᱳ ᱨᱮ ᱢᱮᱱᱟᱜ ᱟᱠᱟᱫᱟ ᱫᱩᱨᱜᱮᱥ ᱱᱚᱱᱫᱤᱱᱤ, 1845, ᱯᱳᱭᱞᱳ ᱜᱟᱢᱟᱢ ᱠᱟᱱ ᱛᱟᱭᱟ ᱱᱚᱣᱟᱴᱟᱜ᱾ ᱫᱚᱥᱟᱨ ᱫᱚ ᱦᱩᱭᱩᱜ ᱠᱟᱱᱟ ᱠᱚᱯᱟᱞ ᱠᱩᱱᱰᱚᱞᱟ, 1866, ᱫᱚᱥᱟᱨ ᱜᱟᱢᱟᱢ᱾ ᱛᱟᱨᱯᱚᱨᱮ ᱢᱮᱱᱟᱜ ᱟᱠᱟᱫᱟ ᱢᱨᱤᱱᱟᱞᱤᱱᱤ, 1869, ᱛᱮᱥᱟᱨ ᱜᱟᱢᱟᱢ᱾ ᱵᱤᱥᱵᱤᱠᱠᱷᱚ, 1873, ᱤᱱᱫᱨᱟ, 1873, ᱡᱳᱜᱚᱞᱟᱝᱨᱤᱭᱚ, 1878, ᱪᱚᱱᱫᱨᱚᱥᱮᱠᱷᱚᱨ, 1883, ᱨᱟᱫᱷᱟᱨᱟᱱᱤ, 1886, ᱛᱟᱨᱯᱚᱨᱮ ᱢᱮᱱᱟᱜ ᱟᱠᱟᱫᱟ ᱨᱚᱡᱚᱱᱤ, 1877, ᱠᱨᱤᱥᱱᱚ ᱠᱟᱱᱛᱨᱚ ᱩᱭᱤᱞ, 1878, ᱨᱟᱡᱽ ᱥᱤᱝᱦᱚ, 1882, ᱟᱱᱚᱱᱫᱚ ᱢᱚᱴᱷ, 1882, ᱫᱮᱵᱤ ᱪᱳᱣᱫᱷᱩᱨᱟᱱᱤ, 1884, ᱥᱤᱛᱟᱨᱟᱢ, 1887᱾ ᱤᱱᱟᱹ ᱯᱚᱨᱮ ᱢᱮᱱᱟᱜ ᱟᱠᱟᱫᱟ ᱟᱨᱚ ᱡᱮ ᱦᱩᱭᱩᱜ ᱠᱟᱱᱟ ᱩᱯᱚᱠᱚᱛᱷᱟ, 1877, ᱨᱟᱡᱽᱢᱳᱦᱚᱱ ᱵᱟᱹᱵᱩ ᱵᱟ ᱨᱟᱡᱽᱢᱳᱦᱚᱱ ᱣᱟᱭᱤᱯᱥ, ᱡᱟᱦᱟᱸ ᱫᱚ 1884᱾ ᱡᱷᱚᱛᱚ ᱨᱮ ᱢᱳᱴ 16 ᱜᱚᱴᱟᱝ ᱜᱟᱢᱟᱢᱮ ᱚᱞ ᱟᱠᱟᱫᱟ᱾ ᱥᱟᱶᱦᱮᱫ ᱮ ᱪᱟᱨᱪᱟᱣ ᱟᱠᱟᱫᱟ, ᱜᱟᱢᱟᱢ ᱥᱟᱶᱦᱮᱫ, ᱦᱮᱸ, 16 ᱜᱚᱴᱟᱝ᱾ ᱛᱟᱨᱯᱚᱨᱮ ᱚᱱᱚᱞ ᱥᱟᱶᱦᱮᱫ ᱢᱮᱱᱟᱜ ᱟᱠᱟᱫ ᱛᱟᱭᱟ᱾ ᱚᱱᱚᱞ ᱥᱟᱶᱦᱮᱫ ᱠᱚ ᱢᱩᱫᱽᱨᱮ ᱪᱮᱫ ᱢᱮᱱᱟᱜ ᱟᱠᱟᱫᱟ? ᱠᱚᱢᱚᱞᱟᱠᱟᱱᱛᱚ ᱫᱚᱯᱛᱚᱨ, 1875᱾ ᱞᱳᱠ ᱨᱚᱦᱚᱥᱥᱚ, 1886᱾ ᱠᱨᱤᱥᱱᱚ ᱪᱚᱨᱤᱛ, 1886᱾ ᱵᱤᱜᱽᱜᱟᱱ ᱨᱚᱦᱚᱥᱥᱚ, 1875᱾ ᱛᱟᱨᱯᱚᱨᱮ ᱢᱮᱱᱟᱜ ᱟᱠᱟᱫᱟ ᱵᱤᱵᱤᱫᱷᱚ ᱥᱚᱢᱟᱞᱳᱪᱚᱱᱟ, 1876᱾ ᱯᱨᱚᱵᱚᱱᱫᱷᱚ ᱯᱩᱥᱛᱚᱠ, ᱛᱟᱨᱯᱚᱨᱮ ᱥᱟᱢᱢᱚ, 1879᱾ ᱵᱤᱵᱤᱫᱷᱚ ᱯᱨᱚᱵᱚᱱᱫᱷᱚ, 1887᱾ ᱢᱩᱪᱤᱨᱟᱢ ᱜᱩᱰᱮᱭ᱾ ᱛᱟᱨᱯᱚᱨᱮ ᱢᱩᱪᱟᱹᱫ ᱢᱮᱱᱟᱜ ᱟᱠᱟᱫᱟ ᱡᱤᱵᱚᱱ ᱪᱚᱨᱤᱛ ᱠᱚ, ᱡᱤᱵᱚᱱ ᱪᱚᱨᱤᱛ᱾ ᱵᱤᱵᱤᱫᱷᱚ ᱥᱟᱶᱦᱮᱫ ᱠᱚ ᱢᱩᱫᱽᱨᱮ ᱞᱚᱛᱤᱠᱟ, ᱞᱚᱞᱤᱛᱟ, ᱯᱩᱨᱟᱱᱤᱠ, ᱯᱩᱨᱟ ᱠᱟᱞᱯᱚᱱᱤᱠ ᱠᱟᱱᱟ᱾ ᱛᱟᱨᱯᱚᱨᱮ ᱢᱮᱱᱟᱜ ᱟᱠᱟᱫ ᱛᱟᱭᱟ ᱫᱷᱚᱨᱚᱢ ᱛᱚᱛᱛᱚ, ᱥᱚᱦᱚᱡᱽ ᱨᱚᱪᱚᱱᱟ ᱥᱤᱠᱠᱷᱟ, ᱦᱮᱸ, ᱥᱨᱤᱢᱚᱫᱽ ᱵᱷᱚᱜᱚᱵᱚᱫᱽ ᱜᱤᱛᱟ, ᱠᱚᱵᱤᱛᱟ ᱯᱩᱥᱛᱚᱠ᱾ ᱛᱟᱨᱯᱚᱨᱮ ᱱᱚᱰᱮ ᱦᱩᱭᱩᱜ ᱠᱟᱱᱟᱭ ᱵᱚᱝᱜᱚ ᱫᱚᱨᱥᱚᱱ ᱯᱟᱛᱷᱟᱢ ᱥᱟᱯᱲᱟᱣᱤᱡ ᱮ ᱛᱟᱦᱮᱸ ᱠᱟᱱᱟᱭ 1872 ᱠᱷᱚᱱ 1876 ᱫᱷᱟᱹᱵᱤᱡ᱾ ᱵᱚᱝᱜᱚ ᱫᱚᱨᱥᱚᱱ ᱯᱟᱛᱷᱟᱢ ᱥᱟᱥᱟᱯᱲᱟᱣᱤᱡ ᱞᱮᱠᱟᱛᱮ ᱛᱟᱦᱮᱸ ᱠᱟᱱᱟ ᱱᱚᱣᱟ ᱥᱟᱞ ᱠᱷᱚᱱ ᱱᱩᱱᱟᱹᱜ ᱥᱟᱞ ᱢᱚᱫᱽᱫᱷᱮ ᱨᱮ᱾ ᱛᱟᱨᱯᱚᱨᱮ ᱢᱩᱪᱟᱹᱫ ᱡᱟᱦᱟᱸ ᱦᱩᱭᱩᱜ ᱠᱟᱱᱟ 18 ᱮᱯᱨᱤᱞ 1834 ᱥᱟᱞ ᱨᱮ ᱵᱚᱸᱜᱟ ᱫᱤᱥᱚᱢ ᱛᱮᱭ ᱪᱟᱞᱟᱣ ᱞᱮᱱᱟ ᱥᱮ ᱫᱚᱭ ᱱᱚᱣᱟ ᱫᱷᱟᱹᱨᱤ ᱫᱷᱟᱹᱨᱛᱤ ᱠᱷᱚᱱ ᱵᱚᱸᱜᱟ ᱫᱤᱥᱚᱢ ᱛᱮ ᱵᱟ ᱫᱷᱩᱲᱤ ᱵᱟᱹᱜᱤᱭᱟᱜ ᱛᱟᱦᱮᱸᱫ ᱮ᱾ ᱱᱚᱜᱼᱚᱭ ᱱᱚᱰᱮ ᱱᱚᱣᱟ ᱠᱚᱵᱚᱱ ᱧᱮᱞ ᱠᱮᱫ ᱛᱟᱭᱟ ᱵᱚᱝᱠᱤᱢ ᱪᱚᱱᱫᱨᱚ ᱪᱚᱴᱴᱳᱯᱟᱫᱽᱫᱷᱟᱭᱟᱜ ᱢᱤᱫᱴᱟᱝ ᱠᱷᱟᱴᱚ ᱢᱟᱪᱷᱟᱛᱮ ᱩᱯᱨᱩᱢ ᱥᱟᱶᱛᱮ ᱩᱱᱤᱭᱟᱜ ᱥᱟᱶᱦᱮᱫ ᱠᱟᱹᱢᱤ ᱠᱟᱹᱥᱱᱤ᱾ ᱢᱟ ᱮᱱᱠᱷᱟᱱ ᱛᱮᱦᱮᱧ ᱫᱚ ᱱᱚᱰᱮ ᱜᱮ᱾